ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱤᱭᱩᱴᱩᱵᱽ ᱨᱮ ᱞᱟᱭᱤᱵᱷ ᱥᱴᱨᱤᱢ ᱪᱮᱫ ᱞᱮᱠᱟ ᱠᱟᱛᱮ ᱪᱟᱹᱞᱩᱭᱟᱵᱚ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱛᱚ ᱵᱷᱤᱰᱤᱭᱳ ᱤᱱᱴᱟᱨᱮᱥᱴᱤᱝ ᱟᱨ ᱱᱚᱞᱮᱡᱮᱵᱚᱞ ᱜᱮ, ᱪᱮᱫᱟᱜ ᱥᱮ ᱛᱮᱦᱮᱧᱟᱜ ᱵᱷᱤᱰᱤᱭᱳ ᱨᱮ ᱟᱯᱮᱧ ᱫᱮᱠᱷᱟᱣ ᱟᱯᱮᱭᱟ, ᱯᱩᱨᱟᱹ ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮᱭᱟ ᱡᱮ ᱤᱭᱩᱴᱩᱵᱽ ᱨᱮ ᱞᱟᱭᱤᱵᱷ ᱥᱴᱨᱤᱢ ᱪᱮᱫ ᱞᱮᱠᱟ ᱠᱟᱛᱮ ᱪᱟᱹᱞᱩ ᱫᱟᱲᱮᱭᱟᱜᱼᱟ ᱵᱚ᱾ ᱟᱭᱢᱟ ᱦᱚᱲ ᱜᱮ ᱚᱱᱟ ᱫᱚ ᱞᱟᱭᱤᱵᱷ ᱥᱴᱨᱤᱢ ᱪᱟᱹᱞᱩ ᱵᱟᱵᱚ ᱵᱟᱲᱟᱭᱟᱵᱚ, ᱛᱚᱵᱮ ᱛᱮᱦᱮᱧᱟᱜ ᱵᱷᱤᱰᱤᱭᱳ ᱨᱮ ᱟᱯᱮᱧ ᱫᱮᱠᱷᱟᱣ ᱟᱯᱮ ᱠᱟᱱᱟ, ᱡᱟᱦᱟᱸᱭ ᱵᱟᱵᱚ ᱵᱟᱲᱟᱭᱟᱵᱚ, ᱱᱤᱭᱟᱹ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱟᱨ ᱡᱟᱦᱟᱸᱭ ᱵᱟᱲᱟᱭᱟᱠᱚ ᱩᱱᱠᱩ ᱞᱟᱹᱜᱤᱫ ᱦᱚᱸ ᱠᱟᱱᱟ᱾ ᱟᱯᱮ ᱧᱮᱞ ᱫᱟᱲᱮᱭᱟᱜᱼᱟ ᱯᱮ, ᱵᱟᱝ ᱥᱠᱤᱯ ᱠᱟᱛᱮ ᱪᱟᱞᱟᱣ ᱫᱟᱲᱮᱭᱟᱜᱼᱟ ᱯᱮ᱾ ᱛᱚᱵᱮ ᱡᱟᱦᱟᱸᱭ ᱡᱩᱫᱤ ᱱᱚᱣᱟ ᱵᱷᱤᱰᱤᱭᱳ ᱵᱟᱯᱮ ᱧᱮᱞᱟ ᱯᱮ, ᱛᱟᱦᱚᱞᱮ ᱟᱯᱮ ᱥᱠᱤᱯ ᱠᱟᱛᱮ ᱪᱟᱞᱟᱜ ᱯᱮ, ᱟᱨ ᱡᱩᱫᱤ ᱡᱟᱦᱟᱸᱭ ᱧᱮᱞ ᱥᱟᱱᱟᱭᱮᱫ ᱯᱮᱭᱟ, ᱛᱟᱦᱚᱞᱮ ᱞᱟᱭᱤᱵᱷ ᱥᱴᱨᱤᱢ ᱪᱮᱫ ᱞᱮᱠᱟ ᱠᱟᱛᱮ ᱪᱟᱹᱞᱩᱭᱟ ᱯᱮ, ᱱᱚᱣᱟ ᱵᱷᱤᱰᱤᱭᱳ ᱨᱮ ᱯᱩᱨᱟᱹ ᱥᱴᱮᱯ ᱴᱩ ᱥᱴᱮᱯ ᱤᱧ ᱫᱮᱠᱷᱟᱣ ᱟᱠᱟᱫᱟ᱾ ᱟᱯᱮᱭᱟᱜ ᱤᱭᱩᱴᱩᱵᱽ ᱪᱮᱱᱮᱞ ᱨᱮ ᱪᱮᱫ ᱞᱮᱠᱟ ᱠᱟᱛᱮ ᱥᱟᱹᱦᱤ ᱛᱟᱹᱨᱤᱠᱟ ᱛᱮ, ᱵᱷᱟᱹᱜᱤ ᱵᱷᱟᱵᱛᱮ, ᱥᱟᱹᱦᱤ ᱛᱟᱹᱨᱤᱠᱟ ᱛᱮ ᱪᱮᱫ ᱞᱮᱠᱟ ᱠᱟᱛᱮ ᱞᱟᱭᱤᱵᱷ ᱥᱴᱨᱤᱢ ᱪᱟᱹᱞᱩᱭᱟ ᱯᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮ ᱠᱟᱱᱟ᱾ ᱛᱚ ᱵᱷᱤᱰᱤᱭᱳ ᱠᱚ ᱡᱚᱨᱩᱨ ᱤᱱ ᱛᱟᱠ ᱧᱮᱞ ᱛᱟᱵᱚᱱ ᱯᱮ᱾ ᱛᱚ ᱯᱷᱨᱮᱱᱰ, ᱵᱩᱡᱽ ᱫᱟᱲᱮᱭᱟᱜ ᱠᱟᱱᱟ ᱯᱮ, ᱛᱚᱵᱮ ᱧᱮᱞ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ᱾ ᱤᱧᱟᱹᱜ ᱪᱮᱱᱮᱞ ᱨᱮ ᱱᱤᱛ ᱦᱚᱸ ᱡᱩᱫᱤ ᱵᱟᱯᱮ ᱥᱟᱵᱥᱠᱨᱟᱭᱤᱵ ᱠᱟᱛᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱜᱮ ᱥᱟᱵᱥᱠᱨᱟᱭᱤᱵ ᱠᱟᱛᱮ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧ ᱵᱷᱤᱰᱤᱭᱳ ᱥᱴᱟᱨᱴ ᱞᱮᱜᱮ ᱵᱚ᱾ ᱛᱚ welcome bake ᱜᱟᱛᱮ ᱠᱚ, ᱚᱱᱟ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱪᱟᱞᱟᱜ, ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱯᱮᱭᱟ ᱪᱮᱫ ᱞᱮᱠᱟ ᱠᱟᱛᱮ ᱞᱟᱭᱤᱵᱷ ᱥᱴᱨᱤᱢ ᱵᱚ ᱪᱟᱹᱞᱩᱭᱟ᱾ ᱛᱚ ᱜᱟᱛᱮ ᱠᱚ, ᱪᱚᱞᱚ ᱢᱳᱵᱟᱭᱤᱞ ᱥᱠᱨᱤᱱ ᱨᱮᱜᱮ ᱧᱮᱞ ᱞᱮᱜᱮ ᱵᱚ᱾ ᱛᱚ ᱯᱷᱨᱮᱱᱰ, ᱧᱮᱞ ᱟᱵᱤᱱ ᱠᱟᱱᱟ ᱵᱤᱱ, ᱱᱤᱛᱚᱜ ᱤᱧ ᱤᱭᱩᱴᱩᱵᱽ ᱨᱤᱧ ᱦᱮᱡ ᱟᱠᱟᱱᱟ᱾ ᱛᱚ ᱰᱟᱭᱨᱮᱠᱴ ᱤᱭᱩᱴᱩᱵᱽ ᱨᱮ ᱟᱯᱮ ᱦᱤᱡᱩᱜ ᱯᱮ, ᱱᱚᱝᱠᱟ ᱤᱭᱩᱴᱩᱵᱽ ᱨᱮ ᱡᱟᱦᱟᱸᱭᱟᱜ ᱪᱮᱱᱮᱞ ᱢᱮᱱᱟᱜᱼᱟ, ᱛᱚ ᱪᱮᱱᱮᱞ ᱦᱮᱡ ᱠᱟᱛᱮ ᱟᱯᱮ ᱪᱤᱠᱟᱹᱭᱟ ᱯᱮ? ᱮᱵᱟᱨᱮ ᱥᱟᱵ ᱢᱮ ᱞᱟᱭᱤᱵᱷ ᱥᱴᱨᱤᱢ ᱵᱚ ᱪᱟᱹᱞᱩᱭᱟ᱾ ᱞᱟᱭᱤᱵᱷ ᱥᱴᱨᱤᱢ ᱪᱟᱹᱞᱩ ᱞᱟᱹᱜᱤᱫ ᱱᱤᱛᱚᱜ ᱪᱤᱠᱟᱹᱭᱟ ᱯᱮ? ᱰᱟᱭᱨᱮᱠᱴ ᱤᱧᱟᱹᱜ ᱱᱚᱣᱟ ᱯᱞᱟᱥ ᱟᱭᱠᱚᱱ ᱧᱮᱞ ᱢᱮ ᱥᱮ, ᱚᱱᱮ ᱛᱟᱨᱟ ᱯᱞᱟᱥ ᱟᱭᱠᱚᱱ ᱟᱹᱪᱩᱨᱮᱫ ᱫᱚ, ᱱᱚᱰᱮ ᱟᱹᱪᱩᱨᱚᱜ ᱠᱟᱱ ᱫᱚ, ᱚᱱᱮ ᱚᱱᱟ ᱯᱞᱟᱥ ᱟᱭᱠᱚᱱ ᱟᱹᱪᱩᱨᱮᱫ ᱫᱚ, ᱱᱚᱜᱼᱚ ᱚᱱᱟ ᱯᱞᱟᱥ ᱟᱭᱠᱚᱱ ᱨᱮ ᱴᱤᱯᱟᱹᱣ ᱞᱮᱠᱷᱟᱱ ᱜᱮ ᱧᱮᱞ ᱯᱮ ᱯᱮᱭᱟ ᱚᱯᱥᱮᱱ ᱨᱟᱠᱟᱵ ᱠᱟᱱ ᱛᱤᱧᱟᱹ᱾ ᱛᱚ ᱵᱷᱤᱰᱤᱭᱳ, ᱞᱟᱭᱤᱵᱷ ᱟᱨ ᱯᱳᱥᱴ, ᱴᱷᱤᱠ ᱟᱪᱷᱮ᱾ ᱮᱵᱟᱨ ᱟᱯᱮ ᱪᱤᱠᱟᱹᱭᱟ ᱯᱮ? ᱟᱯᱮ ᱞᱟᱭᱤᱵᱷ ᱥᱴᱨᱤᱢ ᱯᱮ ᱪᱟᱹᱞᱩᱭᱟ᱾ ᱛᱚ ᱞᱟᱭᱤᱵᱷ ᱥᱴᱨᱤᱢ ᱪᱟᱹᱞᱩ ᱞᱟᱹᱜᱤᱫ ᱪᱤᱠᱟᱹᱭᱟ ᱯᱮ? ᱚᱱᱟ ᱞᱟᱭᱤᱵᱷ ᱥᱴᱨᱤᱢ ᱨᱮ ᱚᱱᱮ ᱟᱹᱪᱩᱨᱚᱜ ᱠᱟᱱ ᱫᱚ, ᱚᱱᱮ ᱞᱟᱭᱤᱵᱷ ᱚᱞ ᱦᱮᱱᱟᱜ ᱫᱚ ᱥᱮ, ᱚᱱᱟ ᱞᱟᱭᱤᱵᱷ ᱨᱮ ᱴᱤᱯᱟᱹᱭᱟ ᱯᱮ, ᱴᱷᱤᱠ ᱟᱪᱷᱮ᱾ ᱤᱧ ᱴᱤᱯᱟᱹᱭ ᱫᱚ ᱧᱮᱞ ᱯᱮ, ᱞᱟᱭᱤᱵᱷ ᱨᱮ ᱴᱤᱯᱟᱹ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜ ᱠᱟᱱᱟ᱾ ᱛᱚ ᱧᱮᱞ ᱟᱵᱤᱱ ᱠᱟᱱᱟ ᱯᱮ, ᱚᱱᱮ ᱚᱱᱠᱟ ᱤᱱᱴᱟᱨᱯᱷᱮᱥ ᱞᱟᱲᱟᱜ ᱠᱟᱱᱟ᱾ ᱛᱚ ᱮᱵᱟᱨᱮ ᱟᱯᱮ ᱪᱤᱠᱟᱹᱭᱟ ᱯᱮ? ᱞᱟᱭᱤᱵᱷ ᱥᱴᱨᱤᱢ ᱪᱟᱹᱞᱩ ᱞᱟᱹᱜᱤᱫ ᱮᱵᱟᱨᱮ ᱟᱯᱮ ᱪᱤᱠᱟᱹᱭᱟ ᱯᱮ? ᱱᱚᱰᱮ ᱠᱨᱤᱭᱮᱴ ᱴᱟᱭᱴᱮᱞ, ᱥᱟᱵ ᱢᱮ ᱤᱧᱟᱹᱜ ᱯᱷᱟᱥᱴ ᱞᱟᱭᱤᱵᱷ ᱥᱴᱨᱤᱢ, ᱯᱷᱟᱥᱴ, ᱥᱟᱵ ᱢᱮ ᱤᱧᱟᱹᱜ ᱯᱷᱟᱥᱴ, FIST, first, LIVE, first live stream, first live stream ᱱᱚᱣᱟ ᱜᱤᱧ ᱚᱞ ᱠᱟᱫᱟ, ᱯᱷᱟᱥᱴ ᱞᱟᱭᱤᱵᱷ ᱥᱴᱨᱤᱢ᱾ ᱡᱟᱥᱴ ᱢᱤᱫᱴᱤᱝ ᱱᱚᱝᱠᱟᱧ ᱚᱞ ᱠᱟᱫᱟ, 2020, ᱵᱮᱥ᱾ ᱛᱟᱨᱯᱚᱨ ᱱᱚᱣᱟ ᱯᱟᱵᱽᱞᱤᱠ ᱟᱯᱮ ᱥᱮ ᱯᱨᱟᱭᱵᱷᱮᱴ ᱟᱯᱮ? ᱤᱧ ᱵᱟᱝ ᱯᱟᱵᱽᱞᱤᱠ, ᱡᱮᱦᱮᱛᱩᱧ ᱫᱮᱠᱷᱟᱣ ᱟᱯᱮ ᱠᱟᱱᱟ, ᱡᱟᱥᱴ ᱤᱧ ᱫᱚ ᱱᱚᱣᱟ ᱯᱨᱟᱭᱵᱷᱮᱴ ᱤᱧ᱾ ᱛᱚ ᱟᱯᱮ ᱟᱱᱞᱤᱥᱴ ᱤᱧ ᱟᱱᱞᱤᱥᱴ ᱠᱟᱜ ᱠᱟᱹᱱᱟᱹᱧ, ᱟᱱᱞᱤᱥᱴ ᱠᱟᱛᱮ ᱮᱵᱟᱨᱮ ᱟᱯᱮ ᱡᱚᱠᱷᱚᱱ ᱠᱚᱨᱟᱣ ᱟᱯᱮ, ᱱᱚᱣᱟᱴᱟᱜ ᱮᱢ ᱠᱮᱫᱟ ᱯᱮ, ᱮᱵᱟᱨᱮ ᱱᱚᱣᱟᱴᱟᱜ ᱮᱢ ᱯᱚᱨ ᱮᱵᱟᱨᱮ ᱱᱚᱰᱮ ᱧᱮᱞ ᱯᱮ, ᱱᱚᱣᱟ ᱠᱚ ᱴᱟᱭᱴᱮᱞ ᱮᱢᱟ ᱯᱮ, ᱮᱵᱟᱨᱮ ᱱᱚᱰᱮ ᱯᱟᱵᱽᱞᱤᱠ ᱟᱯᱮ ᱥᱮ ᱟᱱᱞᱤᱥᱴ ᱟᱯᱮ, ᱱᱚᱰᱮ ᱯᱟᱵᱽᱞᱤᱠ ᱟᱯᱮ ᱥᱮ ᱟᱱᱞᱤᱥᱴ ᱟᱯᱮ, ᱱᱚᱣᱟᱴᱟᱜ ᱥᱤᱞᱮᱠᱴ ᱟᱯᱮ, ᱴᱷᱤᱠ ᱟᱪᱷᱮ᱾ ᱤᱧ ᱫᱚ ᱟᱱᱞᱤᱥᱴ ᱠᱟᱫᱟᱹᱧ, ᱡᱟᱥᱴ ᱤᱧ ᱟᱯᱮ ᱫᱮᱠᱷᱟ ᱞᱟᱹᱜᱤᱫ ᱠᱚᱨᱟᱣ ᱫᱟᱹᱧ, ᱟᱯᱮ ᱱᱚᱰᱮ ᱥᱤᱞᱮᱠᱴ ᱟᱯᱮ, ᱟᱯᱮ ᱡᱩᱫᱤ ᱥᱤᱞᱮᱠᱴ ᱨᱮᱱᱟᱜ ᱠᱟᱹᱴᱤᱡ ᱜᱤᱫᱽᱨᱟᱹ ᱞᱟᱹᱜᱤᱫ ᱥᱮ ᱥᱮᱬᱟ ᱦᱚᱲ ᱞᱟᱹᱜᱤᱫ, ᱛᱚ ᱟᱯᱮ ᱱᱚᱰᱮ ᱥᱤᱞᱮᱠᱴ ᱜᱚᱫ ᱠᱟᱜ ᱯᱮ, ᱚᱱᱟ "No, it's made for kids", ᱤᱧ ᱫᱚ ᱠᱟᱹᱴᱤᱡ ᱜᱤᱫᱽᱨᱟᱹ ᱞᱟᱹᱜᱤᱫ ᱫᱚ ᱵᱷᱤᱰᱤᱭᱳ ᱠᱚ ᱵᱟᱝ ᱛᱮᱭᱟᱨᱤᱧ, ᱤᱧ ᱫᱚ ᱥᱮᱬᱟ ᱦᱚᱲ ᱞᱟᱹᱜᱤᱫ ᱵᱷᱤᱰᱤᱭᱳ ᱛᱮᱭᱟᱨᱤᱧ᱾ ᱛᱚ ᱧᱮᱞ ᱧᱟᱢᱮᱫᱼᱟ ᱯᱮ, ᱱᱚᱣᱟ ᱠᱚ ᱥᱤᱞᱮᱠᱴ ᱠᱟᱛᱮᱫ ᱮᱵᱟᱨᱮ ᱚᱱᱟ ᱢᱳᱨ ᱚᱯᱥᱮᱱ ᱢᱮᱱᱟᱜᱼᱟ ᱥᱮ, ᱚᱱᱟ ᱢᱳᱨ ᱚᱯᱥᱮᱱ ᱨᱮ ᱱᱮᱠᱥᱴ ᱨᱮ ᱴᱤᱯᱟᱹ ᱜᱚᱫ ᱠᱟᱜ ᱯᱮ, ᱵᱟᱠᱷᱟᱱ ᱢᱳᱨ ᱨᱮ ᱴᱤᱯᱟᱹ ᱜᱚᱫ ᱠᱟᱜ ᱯᱮ᱾ ᱤᱧ ᱢᱳᱨ ᱨᱮᱧ ᱴᱤᱯᱟᱹ ᱠᱮᱫᱟ, ᱢᱳᱨ ᱨᱮ ᱴᱤᱯᱟᱹ ᱞᱮᱠᱷᱟᱱ ᱜᱮ ᱧᱮᱞ ᱯᱮ, ᱮᱵᱟᱨᱮ ᱪᱤᱠᱟᱹᱭᱮᱱᱟ, ᱢᱳᱨ ᱨᱮ ᱴᱤᱯᱟᱹ ᱞᱮᱠᱷᱟᱱ ᱜᱮ ᱧᱮᱞ ᱯᱮ, ᱟᱢ ᱮᱵᱟᱨᱮ ᱟᱢᱟᱜ ᱡᱟᱦᱟᱸ ᱰᱤᱥᱠᱨᱤᱯᱥᱚᱱ ᱱᱚᱰᱮ ᱮᱢ ᱫᱟᱲᱮᱭᱟᱜᱼᱟ᱾ ᱟᱢ ᱤᱱᱟᱹ ᱥᱟᱵ ᱢᱮ ᱰᱤᱥᱠᱨᱤᱯᱥᱚᱱ, ᱟᱢ ᱱᱚᱰᱮ ᱡᱟᱦᱟᱸᱴᱟᱜ ᱟᱢ ᱰᱤᱥᱠᱨᱤᱯᱥᱚᱱ ᱨᱮ ᱡᱟᱦᱟᱸ ᱜᱮ ᱚᱞ ᱫᱟᱲᱮᱭᱟᱜᱼᱟᱢ᱾ ᱥᱟᱵ ᱢᱮ ᱤᱧᱤᱧ ᱚᱞᱟ ᱯᱷᱟᱥᱴ ᱞᱟᱭᱤᱵᱷ ᱥᱴᱨᱤᱢ, ᱚᱱᱟ ᱵᱟᱵᱚᱫ ᱛᱮ ᱡᱟᱦᱟᱸ ᱢᱤᱫ ᱵᱟᱨ ᱠᱟᱛᱷᱟᱧ ᱚᱞ ᱠᱟᱫᱟ, ᱯᱷᱟᱥᱴ ᱤᱭᱩᱴᱩᱵᱽ ᱞᱟᱭᱤᱵᱷ ᱥᱴᱨᱤᱢ ᱤᱧ ᱚᱞᱮᱜᱼᱟ, ᱯᱷᱟᱥᱴ ᱞᱟᱭᱤᱵᱷ ᱤᱧ ᱚᱞ ᱠᱟᱜ ᱠᱟᱱᱟ᱾ ᱱᱚᱣᱟ ᱚᱱᱠᱟ ᱟᱯᱮ ᱚᱞ ᱟᱯᱮ, ᱞᱟᱭᱤᱵᱷ ᱥᱴᱨᱤᱢ ᱟᱯᱮ ᱱᱚᱰᱮ ᱡᱟᱦᱟᱸ ᱞᱤᱝᱠ ᱴᱤᱝ ᱮᱢᱟ ᱯᱮ ᱠᱷᱟᱱ ᱫᱚ ᱱᱚᱰᱮ ᱮᱢᱟ ᱯᱮ, ᱮᱢ ᱯᱚᱨ ᱮᱵᱟᱨᱮ ᱪᱤᱠᱟᱹᱭᱟᱯᱮ, ᱮᱵᱟᱨᱮ ᱪᱤᱠᱟᱹᱭᱟᱯᱮ, ᱮᱵᱟᱨᱮ ᱟᱯᱮ ᱟᱨ ᱚᱠᱟ ᱨᱮᱦᱚᱸ ᱪᱮᱫ ᱮᱰᱵᱷᱟᱱᱥ ᱥᱮᱴᱤᱝ ᱨᱮ ᱡᱩᱫᱤ ᱟᱯᱮ ᱧᱮᱞ ᱥᱟᱱᱟ ᱯᱮᱭᱟ, ᱛᱚ ᱱᱚᱰᱮ ᱧᱮᱞ ᱜᱚᱫ ᱠᱟᱜ ᱯᱮ, ᱮᱰᱵᱷᱟᱱᱥ ᱥᱮᱴᱤᱝ ᱨᱮ ᱧᱮᱞ ᱠᱟᱛᱮᱫ ᱞᱟᱭᱤᱵᱷ ᱪᱮᱫ ᱮᱞᱟᱣ ᱪᱮᱴ ᱠᱚ ᱡᱩᱫᱤ ᱠᱚᱨᱟᱣ ᱢᱮᱱᱟᱜ ᱛᱟᱯᱮ, ᱮᱞᱟᱣ ᱪᱮᱴ ᱜᱚᱫ ᱠᱟᱜ ᱯᱮ᱾ ᱞᱟᱭᱤᱵᱷ ᱥᱴᱨᱤᱢ ᱨᱮ ᱯᱩᱭᱥᱟᱹ ᱠᱚ ᱵᱷᱮᱡᱟᱭ ᱠᱷᱟᱱ ᱜᱮ ᱱᱚᱰᱮ ᱮᱞᱟᱣ ᱨᱮ ᱛᱚ ᱵᱚᱞᱚᱱᱟ᱾ ᱛᱚ ᱮᱵᱟᱨᱮ ᱤᱧ ᱫᱚ ᱡᱟᱥᱴ ᱪᱤᱠᱟᱹᱭᱟᱹᱧ, ᱞᱟᱭᱤᱵᱷ ᱥᱴᱨᱤᱢᱟᱹᱧ ᱛᱚ, ᱮᱵᱟᱨᱮ ᱪᱤᱠᱟᱹᱭᱟᱹᱧ, ᱮᱵᱟᱨᱮ ᱰᱟᱭᱨᱮᱠᱴ ᱤᱧ ᱞᱟᱭᱤᱵᱷ ᱨᱤᱧ ᱪᱟᱞᱟᱜ ᱠᱟᱱᱟ, ᱮᱵᱟᱨᱮ ᱱᱮᱠᱥᱴ ᱨᱤᱧ ᱪᱟᱞᱟᱜ ᱠᱟᱱᱟ, ᱴᱷᱤᱠ ᱟᱪᱷᱮ, ᱚᱱᱮ ᱱᱮᱠᱥᱴ ᱨᱤᱧ ᱪᱟᱞᱟᱜ ᱠᱟᱱᱟ᱾ ᱛᱚ ᱱᱮᱠᱥᱴ ᱨᱤᱧ ᱪᱟᱞᱟᱜ ᱠᱟᱱᱟ, ᱧᱮᱞ ᱯᱮ ᱚᱞᱨᱮᱰᱤ ᱞᱟᱭᱤᱵᱷ ᱥᱴᱨᱤᱢ ᱪᱟᱹᱞᱩᱜ ᱠᱟᱱᱟ᱾ ᱛᱚ ᱴᱷᱤᱠ ᱜᱮᱭᱟ, ᱧᱮᱞ ᱯᱮ ᱪᱟᱞᱟᱜ ᱠᱟᱱᱟ ᱞᱟᱭᱤᱵᱷ ᱥᱴᱨᱤᱢ᱾ ᱛᱚ ᱯᱷᱨᱮᱱᱰ, ᱧᱮᱞ ᱧᱟᱢᱤᱧ ᱠᱟᱱᱟ ᱯᱮ, ᱤᱧ ᱱᱤᱛᱚᱜ ᱤᱧ ᱫᱩᱲᱩᱵ ᱡᱩᱛᱩᱜ ᱠᱟᱱᱟ᱾ ᱛᱚ ᱞᱟᱭᱤᱵᱷ ᱥᱴᱨᱤᱢ ᱛᱚ ᱪᱟᱹᱞᱩ ᱦᱩᱭᱩᱜᱼᱟ᱾ ᱛᱚ ᱧᱮᱞ ᱯᱮ᱾ ᱛᱚ ᱯᱷᱨᱮᱱᱰ, ᱧᱮᱞ ᱢᱮ, ᱱᱤᱛᱚᱜ ᱞᱟᱭᱤᱵᱷ ᱥᱴᱨᱤᱢ ᱪᱟᱞᱟᱜ ᱠᱟᱱᱟ᱾ ᱛᱚ ᱯᱷᱟᱥᱴ ᱞᱟᱭᱤᱵᱷ ᱥᱴᱨᱤᱢ ᱪᱟᱞᱟᱜ ᱠᱟᱱᱟ᱾ ᱛᱚ ᱱᱤᱛᱚᱜ ᱟᱯᱮ ᱚᱱᱟ ᱞᱟᱭᱤᱵᱷ ᱥᱴᱨᱤᱢ ᱪᱟᱞᱟᱜ ᱠᱟᱱᱟ ᱥᱮ ᱵᱟᱝ, ᱟᱯᱮ ᱱᱤᱛᱚᱜ ᱚᱱᱟ ᱧᱮᱞ ᱠᱟᱛᱮ ᱜᱮ ᱵᱩᱡᱽ ᱫᱟᱲᱮᱭᱟᱜ ᱠᱟᱱᱟ ᱯᱮ᱾ ᱛᱚ ᱱᱤᱛᱚᱜ ᱚᱱᱟ ᱫᱮᱠᱷᱟ ᱞᱟᱹᱜᱤᱫ ᱱᱤᱛᱚᱜ ᱰᱟᱭᱨᱮᱠᱴ ᱤᱧ ᱤᱭᱩᱴᱩᱵᱽ ᱨᱤᱧ ᱦᱤᱡᱩᱜᱼᱟ᱾ ᱛᱚ ᱤᱭᱩᱴᱩᱵᱽ ᱨᱮ ᱦᱮᱡ ᱠᱟᱛᱮ ᱤᱧ ᱫᱮᱠᱷᱟᱣ ᱟᱯᱮᱭᱟ ᱯᱩᱨᱟᱹ ᱞᱟᱭᱤᱵᱷ ᱥᱴᱨᱤᱢ ᱪᱟᱞᱟᱣ ᱞᱮᱱᱟ ᱥᱮ ᱵᱟᱝᱟ᱾ ᱛᱚ ᱜᱟᱛᱮ ᱠᱚ, ᱯᱷᱟᱭᱱᱟᱞᱤ ᱤᱧ ᱤᱭᱩᱴᱩᱵᱽ ᱨᱮᱧ ᱦᱮᱡ ᱟᱠᱟᱱᱟ᱾ ᱛᱚ ᱤᱭᱩᱴᱩᱵᱽ ᱪᱮᱱᱮᱞ ᱡᱮ ᱱᱤᱛᱚᱜ ᱤᱧ ᱡᱟᱦᱟᱸ ᱞᱟᱭᱤᱵᱷ ᱥᱴᱨᱤᱢ ᱤᱧ ᱪᱟᱹᱞᱩ ᱞᱮᱫᱼᱟ, ᱛᱚ ᱱᱤᱛᱚᱜ ᱧᱮᱞ ᱢᱮ, ᱚᱱᱮ ᱚᱱᱟ ᱯᱷᱟᱥᱴ ᱞᱟᱭᱤᱵᱷ ᱥᱴᱨᱤᱢ ᱤᱧ ᱪᱟᱹᱞᱩ, ᱤᱭᱩᱴᱩᱵᱽ ᱨᱮ ᱞᱟᱭᱤᱵᱷ ᱥᱴᱨᱤᱢ ᱯᱷᱟᱥᱴ, ᱚᱱᱮ ᱚᱱᱟ ᱞᱟᱭᱤᱵᱷ ᱥᱴᱨᱤᱢ ᱤᱧ ᱪᱟᱹᱞᱩ ᱞᱮᱫᱼᱟ᱾ ᱛᱚ ᱚᱱᱟ ᱞᱟᱭᱤᱵᱷ ᱥᱴᱨᱤᱢ ᱜᱮ ᱱᱤᱛᱚᱜ ᱯᱞᱮ ᱠᱟᱛᱮ ᱤᱧ ᱫᱮᱠᱷᱟᱣ ᱟᱯᱮ ᱠᱟᱱᱟ ᱥᱟᱹᱨᱤ ᱜᱮ ᱪᱟᱹᱞᱩ ᱞᱮᱱᱟ ᱥᱮ ᱵᱟᱝᱟ᱾ ᱛᱚ ᱚᱱᱟ ᱵᱷᱤᱰᱤᱭᱳ ᱴᱟ ᱟᱱᱞᱤᱥᱴ ᱢᱮᱱᱟᱜᱼᱟ, ᱛᱚ ᱧᱮᱞ ᱯᱮ, ᱚᱱᱟ ᱵᱷᱤᱰᱤᱭᱳ ᱴᱟ ᱤᱧ ᱴᱤᱯᱟᱹᱭᱮᱫᱟ᱾ ᱛᱚ ᱴᱤᱯᱟᱹ ᱞᱮᱠᱷᱟᱱ ᱚᱴᱳᱢᱮᱴᱤᱠᱞᱤ ᱪᱟᱹᱞᱩᱜᱼᱟ᱾ ᱛᱚ ᱧᱮᱞ ᱯᱮ, ᱚᱱᱟ ᱱᱤᱛ ᱜᱤᱧ ᱞᱟᱭᱤᱵᱷ ᱥᱴᱨᱤᱢ ᱤᱧ ᱪᱟᱹᱞᱩ ᱞᱮᱫ ᱫᱚ᱾ ᱛᱚ ᱧᱮᱞ ᱢᱮ ᱟᱯᱮ, ᱛᱚ ᱡᱟᱥᱴ ᱚᱲᱟᱜ ᱠᱷᱚᱱᱟᱜ ᱵᱟᱭᱨᱮ ᱨᱤᱧ ᱩᱰᱩᱠ ᱞᱮᱱᱟ, ᱵᱟᱭᱨᱮ ᱩᱰᱩᱠ ᱠᱟᱛᱮ ᱞᱟᱭᱤᱵᱷ ᱥᱴᱨᱤᱢ ᱤᱧ ᱪᱟᱹᱞᱩ ᱞᱮᱫᱼᱟ᱾ ᱛᱚ ᱧᱮᱞ ᱢᱮ ᱟᱯᱮ, ᱞᱟᱭᱤᱵᱷ ᱥᱴᱨᱤᱢ ᱤᱧ ᱪᱟᱹᱞᱩ ᱞᱮᱫᱼᱟ᱾ ᱛᱚ ᱯᱷᱨᱮᱱᱰ, ᱧᱮᱞ ᱢᱮ ᱟᱯᱮ ᱱᱚᱝᱠᱟ ᱤᱭᱩᱴᱩᱵᱽ ᱨᱮ ᱞᱟᱭᱤᱵᱷ ᱥᱴᱨᱤᱢ ᱯᱮ ᱪᱟᱹᱞᱩᱭᱟ, ᱴᱷᱤᱠ ᱜᱮᱭᱟ? ᱤᱧ ᱡᱮᱨᱚᱠᱚᱢ ᱤᱧ ᱞᱟᱭᱤᱵᱷ ᱥᱴᱨᱤᱢ ᱤᱧ ᱫᱮᱠᱷᱟ ᱞᱮᱫ ᱯᱮᱭᱟ᱾ ᱛᱚ ᱧᱮᱞ ᱢᱮ ᱯᱮ, ᱚᱱᱟ ᱞᱟᱭᱤᱵᱷ ᱥᱴᱨᱤᱢ ᱤᱧ ᱪᱟᱹᱞᱩ ᱞᱮᱫᱟ, ᱧᱮᱞ ᱯᱮ, ᱞᱟᱭᱤᱠ, ᱰᱤᱥᱞᱟᱭᱤᱠ, ᱥᱮᱭᱟᱨ, ᱟᱨ ᱡᱚᱛᱚ ᱠᱷᱚᱱ ᱢᱟᱲᱟᱝ ᱠᱟᱛᱷᱟ, ᱚᱱᱮ ᱧᱮᱞ ᱯᱮ, ᱚᱱᱮ ᱟᱱᱞᱤᱥᱴ ᱠᱚᱨᱟ ᱢᱮᱱᱟᱜᱼᱟ, ᱤᱧ ᱜᱤᱧ ᱧᱮᱞ ᱧᱟᱢᱟ, ᱟᱨ ᱚᱠᱚᱭ ᱦᱚᱸ ᱵᱟᱠᱚ ᱧᱮᱞ ᱧᱟᱢᱟ ᱠᱚ᱾ ᱧᱮᱞ ᱢᱮ ᱯᱮ, ᱟᱯᱮ ᱱᱚᱝᱠᱟ ᱠᱟᱛᱮ ᱤᱭᱩᱴᱩᱵᱽ ᱨᱮ ᱞᱟᱭᱤᱵᱷ ᱥᱴᱨᱤᱢ ᱠᱚᱨᱟᱣ ᱫᱟᱲᱮᱭᱟᱜᱼᱟ ᱯᱮ᱾ ᱧᱮᱞ ᱢᱮ ᱯᱮ, ᱤᱧ ᱯᱩᱨᱟᱹᱧ ᱫᱮᱠᱷᱟᱣ ᱯᱮᱭᱟ ᱞᱟᱭᱤᱵᱷ ᱥᱴᱨᱤᱢ ᱪᱮᱫ ᱞᱮᱠᱟ ᱠᱟᱛᱮ ᱪᱟᱹᱞᱩᱭᱟ᱾ ᱪᱟᱹᱞᱩ ᱟᱠᱟᱱᱟ᱾ ᱛᱚ ᱵᱟᱭᱨᱮ ᱨᱤᱧ ᱦᱮᱡ ᱟᱠᱟᱱᱟ, ᱛᱚ ᱚᱲᱟᱜ ᱨᱮ ᱵᱟᱝ ᱫᱩᱲᱩᱵ ᱠᱟᱱᱟ, ᱛᱚ ᱚᱲᱟᱜ ᱨᱮ ᱵᱚᱱᱫᱚ ᱞᱮᱱᱟ ᱞᱟᱭᱤᱵᱷ ᱥᱴᱨᱤᱢ, ᱚᱲᱟᱜ ᱨᱮᱫᱚ ᱠᱟᱨᱮᱱᱴ ᱫᱟᱹᱲ ᱠᱟᱫᱟ, ᱚᱱᱟ ᱠᱷᱟᱹᱛᱤᱨ ᱛᱮ ᱱᱤᱛᱚᱜ ᱵᱟᱭᱨᱮ ᱨᱤᱧ ᱦᱮᱡ ᱟᱠᱟᱱᱟ᱾ ᱛᱚ ᱞᱟᱭᱤᱵᱷ ᱥᱴᱨᱤᱢ ᱧᱮᱞ ᱢᱮ ᱯᱮ, ᱛᱚ ᱚᱱᱮ ᱚᱱᱠᱟ ᱠᱟᱛᱮ ᱟᱯᱮ ᱞᱟᱭᱤᱵᱷ ᱥᱴᱨᱤᱢ ᱯᱮ ᱪᱟᱹᱞᱩᱭᱟ᱾ ᱛᱚ ᱯᱷᱨᱮᱱᱰ, ᱧᱮᱞ ᱢᱮ ᱯᱮ ᱪᱮᱫ ᱞᱮᱠᱟ ᱠᱟᱛᱮ ᱞᱟᱭᱤᱵᱷ ᱥᱴᱨᱤᱢ ᱤᱧ ᱪᱟᱹᱞᱩ ᱠᱟᱫᱟ᱾ ᱛᱚ ᱜᱟᱛᱮ ᱠᱚ, ᱵᱩᱡᱽ ᱫᱟᱲᱮᱭᱟᱫᱟ ᱯᱮ ᱟᱯᱮᱭᱟᱜ ᱢᱳᱵᱟᱭᱤᱞ ᱨᱮ ᱪᱮᱫ ᱞᱮᱠᱟ ᱠᱟᱛᱮ ᱟᱯᱮ ᱤᱭᱩᱴᱩᱵᱽ ᱪᱮᱱᱮᱞ ᱨᱮ ᱞᱟᱭᱤᱵᱷ ᱥᱴᱨᱤᱢ ᱯᱮ ᱪᱟᱹᱞᱩᱭᱟ ᱯᱮ, ᱫᱮᱠᱷᱟᱣ ᱯᱮᱭᱟᱹᱧ᱾ ᱛᱚ ᱟᱯᱮ ᱱᱚᱝᱠᱟ ᱠᱟᱛᱮ ᱜᱮ ᱞᱟᱭᱤᱵᱷ ᱥᱴᱨᱤᱢ ᱪᱟᱹᱞᱩ ᱫᱟᱲᱮᱭᱟᱜ ᱯᱮ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱡᱩᱫᱤ ᱵᱩᱡᱽ ᱫᱟᱲᱮ ᱠᱟᱫᱟ ᱯᱮ, ᱢᱤᱫᱴᱮᱱ ᱞᱟᱭᱤᱠ ᱫᱚ ᱠᱚᱨᱟᱣ ᱠᱟᱜ ᱛᱤᱧ ᱯᱮ, ᱥᱮ ᱢᱳᱴᱤᱵᱷᱮᱥᱚᱱ ᱤᱧ ᱧᱟᱢᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱟᱨ ᱟᱯᱮᱭᱟᱜ ᱡᱩᱫᱤ ᱡᱟᱦᱟᱸ ᱵᱟᱲᱟᱭ ᱡᱚᱝ ᱠᱟᱛᱷᱟ ᱥᱟᱱᱟᱭᱮᱫ ᱯᱮ, ᱛᱟᱦᱚᱞᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱜ ᱯᱮ᱾ ᱛᱚ ᱡᱚᱦᱟᱨ ᱜᱮ᱾